ᱟᱨ ᱜᱟᱛᱮ ᱠᱚ ᱥᱟᱱᱟᱢ ᱠᱚᱜᱮ ᱡᱚᱦᱟᱨ᱾ ᱟᱨ ᱛᱮᱦᱮᱧ ᱢᱟ ᱦᱩᱭᱩᱜ ᱠᱟᱱᱟ ᱢᱟᱨᱪ 17 ᱛᱟᱹᱨᱤᱠᱷ, ᱛᱚ ᱵᱟᱦᱟ ᱵᱚᱸᱜᱟ, ᱵᱷᱩᱵᱚᱱᱮᱥᱚᱨ ᱨᱮᱫᱚ ᱦᱩᱭᱩᱜ ᱠᱟᱱᱟ ᱵᱟᱦᱟ ᱵᱚᱸᱜᱟ᱾ ᱛᱚ ᱪᱚᱞᱚ ᱵᱚᱱ, ᱟᱞᱮ ᱥᱟᱯᱲᱟᱣ ᱦᱩᱭ ᱠᱟᱱᱟᱞᱮ, ᱤᱧ ᱥᱟᱶᱛᱮ ᱟᱨ ᱚᱠᱚᱭ ᱠᱚ ᱦᱮᱱᱟᱜ ᱠᱚᱣᱟ, ᱛᱚ ᱫᱮᱠᱷᱟᱣ ᱟᱯᱮᱭᱟᱹᱧ ᱛᱟᱵᱚᱱ᱾ ᱪᱮᱞᱮ ᱜᱳ? ᱟᱨ ᱱᱚᱜᱼᱚᱭ ᱱᱚᱝᱠᱟ ᱟᱞᱮ ᱡᱚᱛᱚ ᱯᱩᱨᱟᱹ ᱥᱟᱯᱲᱟᱣ ᱛᱮᱞᱮ ᱨᱮᱰᱤ ᱪᱟᱵᱟᱭᱮᱱᱟ᱾ ᱱᱤᱛᱚᱜ ᱨᱮᱫᱚ ᱛᱟᱵᱚᱱ ᱵᱟᱞᱮ ᱥᱟᱡᱟᱜ ᱠᱟᱱᱟ, ᱵᱟᱠᱷᱟᱱ ᱦᱟᱸᱰᱮ ᱥᱮᱴᱮᱨ ᱛᱮ ᱱᱟᱜ ᱛᱟᱞᱮ ᱫᱷᱩᱛᱤ ᱠᱷᱚᱱᱟᱜ ᱵᱷᱟᱸᱜᱚᱲᱚᱜᱼᱟ᱾ ᱢᱮᱫᱦᱟ ᱠᱚ ᱛᱟᱞᱮ ᱟᱹᱰᱤ ᱪᱤᱠᱟᱹᱬ ᱪᱤᱠᱟᱹᱬ ᱜᱮ ᱧᱮᱞᱚᱜ ᱠᱟᱱᱟ, ᱟᱹᱰᱤ ᱡᱳᱨ ᱥᱟᱵᱚᱱ ᱞᱮ ᱜᱷᱟᱥᱟᱣ ᱠᱟᱱᱟ 3 ᱜᱷᱚᱱᱴᱟ᱾ ᱦᱟᱱᱛᱮ ᱨᱮ ᱪᱷᱤᱢᱲᱤ 2 ᱛᱟᱞᱮ, ᱟᱨ ᱪᱷᱤᱢᱲᱤ 1 ᱫᱚ ᱟᱹᱣᱨᱤ ᱦᱤᱡᱩᱜᱼᱟ, ᱦᱮᱸ ᱥᱮ? ᱛᱚ ᱟᱞᱮ ᱜᱮ ᱱᱤᱛᱚᱜ ᱫᱚ ᱦᱟᱸᱰᱮ ᱜᱮᱵᱚᱱ ᱧᱮᱯᱮᱞ ᱧᱟᱯᱟᱢᱚᱜᱼᱟ᱾ ᱪᱚᱞᱚ ᱵᱚᱱ᱾ ᱡᱟᱨᱯᱟ ᱡᱷᱟᱨ ᱨᱮ᱾ ᱛᱚ ᱡᱟᱨᱯᱟ ᱡᱷᱟᱨ ᱨᱮᱜᱮ ᱡᱚᱛᱚ ᱵᱚᱱ ᱧᱟᱯᱟᱢᱟ, ᱦᱮᱸ ᱥᱮ? ᱪᱚᱞᱚ ᱵᱚᱱ᱾ ᱱᱚᱜᱼᱚ ᱱᱚᱝᱠᱟ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ ᱪᱮ ᱦᱟᱯ ᱯᱮᱱᱴ ᱟᱛᱮ ᱞᱮ ᱥᱮᱱᱚᱜ ᱠᱟᱱᱟ᱾ ᱢᱟᱢᱟ ᱢᱟ ᱡᱟᱦᱟᱸᱭ ᱧᱮᱞᱚᱜ ᱠᱟᱱᱟ ᱡᱮ ᱱᱚᱣᱟ ᱯᱮᱱᱴ ᱫᱚ ᱵᱟᱭ ᱦᱚᱨᱚᱜ ᱞᱮᱠᱟ ᱧᱮᱞᱚᱜ ᱠᱟᱱᱟ᱾ ᱟᱹᱵᱤᱱᱟᱜ ᱯᱮᱱᱴ ᱫᱚ ᱜᱳ, ᱯᱮᱱᱴ? ᱯᱮᱱᱴ ᱥᱮ ᱜᱳ? ᱦᱳᱭ᱾ ᱯᱮᱱᱴ ᱫᱚ ᱟᱞᱚᱢ ᱥᱮ ᱞᱟᱡᱟᱣ ᱦᱚᱪᱚᱧ ᱠᱟᱱᱟ᱾ ᱟᱨ ᱦᱟᱹᱱᱤ ᱦᱟᱱᱛᱮ᱾ ᱵᱤᱫᱽᱭᱟ, ᱟᱹᱵᱤᱱᱟᱜ ᱯᱮᱱᱴ ᱫᱚ ᱩᱠᱩᱨᱤᱡ? ᱵᱟᱹᱪᱩᱜᱼᱟ ᱜᱳ, ᱯᱮᱱᱴ ᱫᱚ ᱵᱟᱹᱧ ᱦᱚᱨᱚᱜᱟ᱾ ᱮᱴᱟᱜ ᱞᱮᱠᱟᱞᱤᱧ ᱥᱤᱥᱴᱮᱢ ᱟᱠᱟᱱᱟ᱾ ᱟᱹᱰᱤ ᱠᱚᱲᱟ ᱟᱹᱰᱤ ᱦᱤᱨᱳ ᱦᱤᱨᱳ ᱵᱚᱱ ᱧᱮᱞᱚᱜ ᱠᱟᱱ ᱛᱟᱦᱮᱸ ᱦᱤᱨᱳ ᱵᱚᱱ ᱧᱮᱞᱚᱜ ᱠᱟᱱᱟ ᱛᱚ? ᱢᱟ ᱟᱯᱮ ᱜᱮ ᱞᱟᱹᱭ ᱯᱮ ᱛᱟᱵᱚᱱ, ᱦᱮᱸ ᱥᱮ? ᱦᱤᱨᱳ ᱞᱮ ᱧᱮᱞᱚᱜ ᱠᱟᱱᱟ᱾ ᱦᱤᱨᱳ ᱢᱟ ᱟᱵᱚ ᱫᱚ ᱵᱟᱝ ᱠᱟᱱᱟ ᱵᱚᱱ, ᱵᱩᱡᱷᱟᱹᱣ ᱠᱮᱜᱼᱟ? ᱦᱤᱨᱳ ᱫᱚ ᱵᱟᱝ, ᱟᱢ ᱠᱟᱱᱟᱢ, ᱢᱟᱱᱮ ᱚᱨᱤᱡᱤᱱᱟᱞ ᱨᱤᱭᱮᱞ ᱦᱤᱨᱳ ᱫᱚ ᱟᱢ᱾ ᱟᱞᱮ ᱫᱚ ᱥᱟᱭᱤᱰ ᱦᱤᱨᱳ᱾ ᱧᱮᱞ ᱫᱟᱲᱮᱭᱟᱜ ᱠᱟᱱ ᱜᱮᱭᱟ ᱛᱟᱵᱚᱱ, ᱯᱩᱨᱟᱹ ᱨᱳᱥᱴ ᱚᱱᱠᱟ ᱠᱚ ᱨᱳᱥᱴᱤᱧ ᱠᱟᱱᱟ, ᱯᱩᱨᱟᱹ ᱞᱟᱭᱤᱵᱷ ᱛᱮ ᱨᱳᱥᱴ᱾ ᱡᱚᱛᱚ ᱦᱚᱲ ᱛᱮᱠᱚ ᱨᱳᱥᱴᱤᱧ ᱠᱟᱱᱟ᱾ ᱮᱜᱳ, ᱱᱚᱣᱟ ᱫᱚ ᱨᱳᱥᱴ ᱫᱚ ᱵᱟᱝ, ᱨᱤᱭᱮᱞᱤᱴᱤ ᱡᱟᱦᱟᱸ, ᱚᱱᱟ᱾ ᱟᱞᱮ ᱫᱚ ᱚᱱᱟ ᱤᱧ ᱠᱚ ᱦᱤᱨᱳ ᱠᱟᱹᱧ ᱠᱟᱱᱟ᱾ ᱟᱞᱮ ᱫᱚ ᱚᱱᱟ ᱯᱤᱡᱩᱲᱤ ᱫᱟᱨᱮ ᱞᱮᱠᱟ, ᱟᱢ ᱫᱚ ᱦᱟᱱᱮ᱾ ᱟᱠᱚ ᱱᱩᱠᱩ ᱜᱮ ᱦᱤᱨᱳ᱾ ᱟᱨ ᱱᱚᱛᱮ ᱨᱮ ᱡᱚᱛᱚ ᱠᱷᱚᱱ ᱱᱚᱣᱟ ᱜᱮ ᱟᱡ ᱜᱮ᱾ ᱛᱷᱤᱨ ᱯᱮᱥᱮ᱾ ᱡᱚᱛᱚ ᱠᱷᱚᱱ ᱩᱥᱩᱞᱟ ᱛᱟᱞᱮ ᱟᱨ ᱡᱚᱛᱚ ᱠᱷᱚᱱ ᱞᱮᱴ ᱯᱨᱚᱥᱮᱥᱤᱝ ᱛᱟᱞᱮ᱾ ᱡᱚᱛᱚ ᱠᱷᱚᱱ ᱞᱮᱴ᱾ ᱟᱸᱡᱚᱢ ᱠᱮᱜᱼᱟ ᱯᱮ ᱛᱟᱵᱚᱱ, ᱡᱚᱛᱚ ᱠᱷᱚᱱ ᱩᱥᱩᱞ ᱟᱨ ᱡᱚᱛᱚ ᱠᱷᱚᱱ ᱞᱮᱴ ᱯᱨᱚᱥᱮᱥᱤᱝ᱾ ᱤᱧ ᱢᱟ ᱵᱟᱹᱧ ᱵᱟᱲᱟᱭᱟ, ᱦᱟᱹᱱᱤ ᱢᱟᱢᱚ ᱜᱮ ᱛᱟᱵᱚᱱ ᱞᱟᱹᱭ ᱤᱧ ᱵᱟᱲᱟᱭᱟ, ᱡᱚᱛᱚᱱᱟᱜ ᱜᱮ ᱞᱮᱴ᱾ ᱚᱰᱚᱠ ᱩᱛᱟᱹᱨ ᱵᱤᱱ ᱜᱟᱹᱰᱤ᱾ ᱫᱮᱞᱟ, ᱚᱰᱚᱠ ᱩᱛᱟᱹᱨ ᱞᱮᱱ ᱜᱮ ᱛᱟᱵᱚᱱ᱾ ᱱᱤᱛᱚᱜ ᱫᱚ ᱟᱨ ᱥᱚᱢᱚᱭ ᱠᱚ ᱵᱟᱝ ᱩᱛᱟᱹᱨ ᱵᱟᱹᱱᱩᱜᱼᱟ, ᱟᱹᱰᱤ ᱰᱷᱮᱨ ᱞᱮ ᱵᱤᱞᱚᱢ ᱩᱛᱟᱹᱨ ᱟᱠᱟᱱ ᱜᱮᱭᱟ᱾ ᱚᱰᱚᱠ ᱩᱛᱟᱹᱨ ᱮᱱᱟᱞᱮ ᱛᱟᱵᱚᱱ ᱱᱤᱛᱚᱜ ᱫᱚ, ᱟᱨ ᱥᱚᱢᱚᱭ ᱠᱚ ᱵᱟᱹᱱᱩᱜ ᱩᱛᱟᱹᱨᱟ, ᱟᱹᱰᱤ ᱰᱷᱮᱨ ᱞᱮ ᱞᱮᱴ ᱟᱠᱟᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱯᱟᱞᱮ, ᱠᱟᱪᱟᱠ ᱢᱟ ᱵᱟᱞᱮ ᱦᱚᱨᱚᱜ ᱟᱠᱟᱫ, ᱦᱟᱱᱛᱮ ᱨᱮᱜᱮ ᱞᱮ ᱦᱚᱨᱚᱜᱟ ᱱᱟᱦᱟᱜ᱾ ᱵᱟᱦᱟ ᱫᱚ ᱢᱟᱲᱟᱝ ᱥᱮᱫ᱾ ᱱᱚᱝᱠᱟ᱾ ᱜᱟᱱ ᱱᱟ ᱪᱮ ᱵᱟᱝᱟ? ᱱᱩᱭ ᱫᱚ ᱥᱤᱞᱟᱹᱭ ᱠᱟᱱᱟ, ᱱᱩᱭ ᱫᱚ ᱵᱷᱤᱛᱨᱤ᱾ ᱱᱩᱭ ᱫᱚ ᱵᱷᱤᱛᱨᱤ ᱠᱟᱱᱟ᱾ ᱚᱠᱚᱭᱟᱜ ᱢᱟᱥᱮ ᱥᱤᱞᱟᱹᱭ ᱠᱟᱱᱟ ᱵᱮᱱ ᱵᱩᱡᱟ? ᱱᱩᱭ ᱵᱟᱦᱨᱮ ᱪᱮ ᱱᱩᱭ ᱵᱷᱤᱛᱨᱤ? ᱱᱩᱭ ᱵᱷᱤᱛᱨᱤ ᱪᱮ? ᱱᱩᱭ ᱫᱚ ᱵᱷᱤᱛᱨᱤ ᱠᱟᱱᱟ᱾ ᱦᱳᱭ, ᱱᱩᱭ ᱫᱚ ᱵᱷᱤᱛᱨᱤ ᱠᱟᱱᱟ᱾ ᱚᱱᱟᱜᱤᱧ ᱢᱮᱛᱟᱢ ᱠᱟᱱᱟ, ᱱᱩᱭ ᱫᱚ ᱡᱚᱡᱚᱢ ᱥᱮᱫ ᱯᱟᱴᱟᱭ ᱢᱮ᱾ ᱱᱩᱭ ᱫᱚ ᱡᱚᱡᱚᱢ ᱥᱮᱫ ᱯᱟᱴᱟᱭ ᱢᱮ᱾ ᱱᱩᱭ ᱵᱟᱦᱨᱮ ᱠᱟᱱᱟ᱾ ᱵᱟᱝ, ᱵᱟᱝ, ᱩᱞᱴᱟᱹ ᱜᱮ ᱴᱷᱤᱠ ᱜᱮᱭᱟ᱾ ᱢᱟᱥᱮ, ᱢᱟ, ᱠᱟᱪᱟ ᱧᱚᱜ ᱠᱟᱹᱧ ᱢᱮ᱾ ᱭᱟ, ᱠᱟᱪᱟ ᱧᱚᱜ ᱠᱟᱹᱧ ᱢᱮ, ᱢᱟ, ᱵᱟᱹᱧ ᱵᱟᱲᱟᱭᱟ᱾ ᱛᱟᱦᱞᱮ ᱟᱹᱰᱤ ᱠᱚᱲᱟ ᱡᱚᱱᱢᱚ ᱵᱚ ᱧᱟᱢ ᱟᱠᱟᱫᱟ᱾ ᱟᱵᱚ ᱠᱚᱲᱟ ᱡᱚᱱᱢᱚ ᱵᱚ ᱢᱟ, ᱢᱟ ᱜᱚ, ᱢᱟᱢᱚ᱾ ᱪᱮᱫ ᱞᱮᱠᱟ ᱦᱤᱨᱳ ᱜᱮ ᱧᱮᱞᱚᱜ ᱠᱟᱱᱟ ᱪᱮ ᱛᱟᱵᱚᱱ ᱵᱟᱝᱟ? ᱰᱟᱝ, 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 ᱦᱮᱸ? ᱫᱮ᱾ ᱢᱟᱥᱮ ᱟᱨ ᱤᱭᱟᱹ ᱧᱚᱜ ᱠᱚᱵᱤᱱ᱾ ᱠᱩᱞᱤ ᱠᱚᱵᱤᱱ᱾ ᱪᱮᱫ ᱞᱮᱠᱟ ᱛᱟᱵᱚᱱ ᱢᱟᱥᱮ? ᱦᱤᱨᱳ ᱧᱮᱞᱚᱜ ᱠᱟᱱᱟ ᱛᱚ? ᱢᱟᱢᱚ ᱛᱟᱵᱚᱱ ᱦᱤᱨᱳ ᱧᱮᱞᱚᱜ ᱠᱟᱱᱟ ᱪᱮ ᱵᱟᱝ ᱞᱟᱹᱭ ᱧᱚᱜ ᱯᱮ᱾ ᱟᱨ ᱠᱚᱢᱮᱱᱴ ᱨᱮ ᱟᱹᱰᱤ ᱡᱳᱨ ᱠᱚᱢᱮᱱᱴ ᱯᱮ ᱦᱮᱸ ᱥᱮ᱾ ᱟᱹᱰᱤ ᱡᱳᱨ ᱠᱚᱢᱮᱱᱴ ᱯᱮ, ᱢᱟᱢᱚ ᱛᱮᱦᱮᱧ ᱚᱠᱟ ᱞᱮᱠᱟᱭ ᱧᱮᱞᱚᱜ ᱠᱟᱱᱟ? ᱛᱮᱦᱮᱧᱟᱜ ᱥᱯᱮᱥᱟᱞ ᱵᱞᱚᱜ ᱨᱮᱫᱚ ᱢᱟᱢᱚ ᱜᱮ᱾ ᱢᱟᱢᱚ ᱚᱠᱟ ᱞᱮᱠᱟᱭ ᱧᱮᱞᱚᱜ ᱠᱟᱱᱟ ᱠᱟᱹᱴᱤᱡ ᱞᱟᱹᱭ ᱯᱮ ᱠᱚᱢᱮᱱᱴ ᱛᱮ᱾ ᱠᱷᱟᱹᱞᱤ ᱠᱚᱢᱮᱱᱴ ᱨᱮ ᱞᱟᱹᱭ ᱯᱮ ᱥᱮ, ᱦᱤᱨᱳ ᱧᱮᱞᱚᱜ ᱠᱟᱱᱟ ᱟᱨ ᱛᱟᱵᱚᱱ ᱦᱟᱹᱱᱠᱩ ᱧᱮᱞ ᱠᱚ ᱯᱮ᱾ ᱟᱨ ᱦᱟᱹᱱᱠᱩ ᱧᱮᱞ ᱠᱚ ᱥᱮ᱾ ᱱᱩᱠᱩ ᱪᱤᱠᱟᱹᱜ ᱠᱟᱱᱟ ᱠᱚ ᱧᱮᱞ ᱠᱚ ᱯᱮ᱾ ᱮᱠᱪᱩᱭᱮᱞᱤ ᱜᱟᱛᱮ ᱠᱚ, ᱱᱩᱠᱩ ᱫᱚ ᱫᱩᱜ ᱛᱤ ᱠᱚ ᱛᱟᱞᱮ ᱵᱟᱠᱚ ᱵᱟᱲᱟᱭᱟ ᱦᱮᱸ ᱥᱮ᱾ ᱛᱚ ᱦᱟᱯᱮ ᱪᱚᱥᱢᱟᱧ ᱩᱴᱷᱟᱹᱣ ᱧᱚᱜ ᱞᱮᱜᱮ᱾ ᱩᱱᱠᱩ ᱛᱟᱦᱞᱮ ᱟᱫᱷᱟᱱ ᱦᱚᱲ ᱫᱩᱜ ᱛᱤ ᱠᱚ ᱵᱟᱠᱚ ᱵᱟᱲᱟᱭᱟ, ᱟᱫᱚ ᱵᱟᱹᱜᱽᱱᱟᱹ ᱠᱟᱹᱴᱤᱡ ᱮ ᱥᱚᱦᱚᱡᱳᱜᱽ ᱧᱚᱜ ᱠᱚᱣᱟ ᱛᱟᱦᱞᱮ, ᱦᱮᱸ ᱥᱮ? ᱤᱧ ᱜᱚᱲᱚ ᱧᱚᱜ ᱟᱠᱚ ᱠᱟᱱᱟ ᱛᱟᱵᱚᱱ᱾ ᱡᱚᱛᱚ ᱦᱚᱲ ᱢᱟ ᱫᱷᱩᱛᱤ ᱵᱟᱠᱚ ᱵᱟᱲᱟᱭᱟ, ᱟᱨ ᱤᱧ ᱦᱚᱸ ᱵᱟᱹᱧ ᱵᱟᱲᱟᱭᱟ, ᱵᱟᱲᱟᱭ ᱫᱚ ᱱᱟᱜ, ᱟᱫᱚ ᱡᱟᱦᱟᱸ ᱛᱤᱱᱟᱹᱜ ᱵᱟᱲᱟᱭᱟ, ᱛᱤᱱᱟᱹᱜ ᱵᱟᱲᱟᱭ, ᱛᱚ ᱤᱱᱟᱹᱜ ᱜᱮ᱾ ᱵᱟᱲᱟᱭ ᱧᱚᱜᱟ ᱯᱟᱪᱮ ᱠᱚ᱾ ᱡᱟᱦᱟᱸ ᱛᱤᱱᱟᱹᱜ ᱵᱟᱲᱟᱭ ᱤᱱᱟᱹᱜ ᱜᱮ, ᱦᱮᱸ ᱪᱮ? ᱛᱚ ᱢᱟᱥᱮ ᱟᱹᱵᱤᱱ ᱦᱚᱸ ᱩᱱᱠᱤᱱ᱾ ᱤᱧ ᱫᱚ ᱱᱟᱜ ᱯᱷᱤᱛᱟᱹᱧ ᱟᱹᱜᱩ ᱠᱟᱫᱟ᱾ ᱟᱪᱪᱷᱟ᱾ ᱫᱟᱫᱟ ᱛᱟᱠᱚ ᱫᱚᱠᱚ ᱦᱩᱭ ᱜᱚᱫ ᱠᱟᱱᱟ, ᱟᱨ ᱛᱤᱱᱟᱹᱜ ᱦᱚᱲ ᱵᱟᱹᱠᱤ ᱢᱮᱱᱟᱜ ᱠᱚᱣᱟ? ᱤᱧ ᱜᱮ ᱟᱹᱣᱨᱤᱧ ᱦᱩᱭᱩᱜ ᱫᱚ᱾ ᱡᱚᱦᱚᱨ ᱫᱷᱩᱛᱤ᱾ ᱟᱨ ᱟᱹᱰᱤ ᱦᱚᱲ ᱜᱮ ᱛᱟᱵᱚᱱ ᱵᱟᱵᱚ ᱦᱩᱭ ᱠᱟᱱᱟ᱾ ᱱᱚᱜᱼᱚ ᱱᱚᱝᱠᱟ ᱛᱟᱵᱚᱱ, ᱟᱨ ᱫᱚ ᱦᱚᱲ ᱠᱚᱠᱚ ᱢᱮᱱᱟ ᱯᱟᱞᱮ ᱪᱮᱠᱟᱜ ᱠᱟᱱᱟ ᱠᱚ ᱱᱩᱠᱩ ᱫᱚ᱾ ᱥᱟᱡᱟᱣ ᱥᱟᱯᱲᱟᱣ ᱫᱚᱵᱚᱱ ᱦᱩᱭ ᱜᱚᱫ ᱮᱱᱟ, ᱱᱤᱛᱚᱜ ᱱᱟᱜ ᱦᱟᱱᱛᱮ ᱪᱮᱛᱟᱱ ᱥᱮᱫ ᱜᱮᱵᱚᱱ ᱞᱟᱦᱟ ᱤᱫᱤᱜᱼᱟ᱾ ᱟᱹᱰᱤ ᱥᱟᱹᱨᱫᱤ ᱥᱤᱛᱩᱝ ᱠᱟᱱᱟ, ᱱᱚᱣᱟ ᱥᱤᱛᱩᱝ ᱵᱮᱲᱟ ᱨᱮᱜᱮ ᱡᱚᱛᱚ ᱦᱚᱲ ᱜᱮᱞᱮ ᱦᱮᱡ ᱩᱛᱟᱹᱨ ᱟᱠᱟᱱᱟ᱾ ᱥᱮᱴᱮᱨ ᱮᱱ ᱜᱮᱭᱟᱞᱮ ᱱᱟᱜ, ᱟᱨ ᱠᱟᱹᱴᱤᱡ ᱫᱷᱟᱨᱟ, ᱟᱨ ᱛᱤᱱᱟᱹᱜ, 700 ᱢᱤᱴᱟᱨ ᱠᱷᱟᱱ ᱜᱮ ᱱᱟᱜ ᱡᱟᱨᱯᱟ ᱡᱟᱦᱮᱨ, ᱟᱹᱫᱤᱢ ᱚᱣᱟᱨ ᱡᱟᱨᱯᱟ ᱡᱟᱦᱮᱨ, ᱚᱸᱰᱮ ᱜᱮᱵᱚᱱ ᱥᱮᱱᱚᱜ ᱠᱟᱱᱟ ᱱᱟᱜ᱾ ᱟᱨ ᱚᱠᱚᱭ ᱠᱚᱵᱚᱱ ᱦᱮᱡ ᱟᱠᱟᱱᱟ, ᱱᱤᱛᱚᱜ ᱢᱟ ᱱᱟᱜ ᱵᱟᱹᱧ ᱴᱷᱤᱠᱟᱹ ᱫᱟᱲᱮᱭᱟᱜ ᱠᱟᱱᱟ, ᱟᱫᱚ ᱱᱚᱣᱟ ᱵᱷᱤᱰᱤᱭᱳ ᱟᱯᱞᱳᱰ ᱠᱟᱛᱮ ᱜᱮ ᱱᱟᱜ ᱴᱷᱤᱠᱟᱹᱜᱼᱟ᱾ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱚᱠᱚᱭ ᱠᱚᱵᱚᱱ ᱦᱮᱡ ᱞᱮᱱᱟ ᱱᱟᱜ᱾ ᱟᱪᱪᱷᱟ, ᱢᱟᱲᱟᱝ ᱫᱷᱟᱣ ᱡᱟᱹᱥᱛᱤ ᱠᱚ ᱵᱷᱤᱲ ᱠᱟᱱᱟ ᱪᱮ ᱱᱤᱭᱟᱹ ᱫᱷᱟᱣ? ᱦᱳᱭ, ᱵᱟᱦᱨᱮ ᱢᱟ ᱵᱷᱤᱲ ᱜᱮ ᱵᱩᱡᱷᱟᱹᱜ ᱠᱟᱱᱟ, ᱵᱷᱤᱛᱨᱤ ᱵᱚᱱ ᱥᱮᱱᱚᱜ ᱛᱟᱨᱯᱚᱨᱮ ᱱᱟᱜ ᱵᱚᱱ ᱵᱩᱡᱷᱟᱹᱣ ᱫᱟᱲᱮᱭᱟᱜᱼᱟ ᱛᱤᱱᱟᱹᱜ ᱠᱚ ᱵᱷᱤᱲ ᱠᱟᱱᱟ᱾ ᱡᱳᱨ ᱫᱷᱟᱨᱟ ᱨᱚᱲ ᱵᱤᱱ ᱜᱚ᱾ ᱚ, ᱢᱮᱱᱫᱟᱹᱧ ᱢᱟᱲᱟᱝ ᱫᱷᱟᱣ ᱠᱚ ᱵᱷᱤᱲᱟ ᱡᱟᱹᱥᱛᱤ ᱥᱮ ᱱᱤᱛᱚᱜ ᱱᱤᱭᱟᱹ ᱫᱷᱟᱣ? ᱛᱚ ᱵᱷᱤᱛᱨᱤ ᱵᱚᱱ ᱥᱮᱱ ᱞᱮᱱ ᱜᱮ ᱛᱟᱨᱯᱚᱨᱮ ᱱᱟᱜ ᱵᱚᱱ ᱞᱟᱹᱭ ᱫᱟᱲᱮᱭᱟᱜᱼᱟ, ᱦᱮᱸ ᱥᱮ? ᱵᱷᱤᱛᱨᱤ? ᱦᱳᱭ᱾ ᱱᱤᱛᱚᱜ ᱨᱮᱫᱚ ᱮᱱᱠᱷᱟᱱ ᱵᱟᱭ ᱴᱷᱤᱠᱟ? ᱵᱟᱦᱨᱮ ᱨᱮᱫᱚ ᱚᱱᱠᱟ ᱵᱷᱤᱲ ᱢᱟ ᱵᱩᱡᱷᱟᱹᱜ ᱠᱟᱱᱟ, ᱛᱚ ᱫᱮᱠᱷᱮ ᱵᱷᱤᱛᱟᱹᱨ ᱥᱮᱱ ᱠᱟᱛᱮ ᱱᱟᱝ ᱤᱧ ᱞᱟᱹᱭᱟ, ᱵᱟᱝᱠᱷᱟᱱ ᱵᱟᱹᱧ ᱞᱟᱹᱭᱟ᱾ ᱟᱵᱚ ᱫᱚ ᱚᱠᱟ ᱥᱮᱫ ᱵᱚ ᱪᱟᱞᱟᱜᱼᱟ? ᱟᱞᱮ ᱢᱟ, ᱦᱮᱞᱳ ᱵᱷᱟᱭ, ᱯᱟᱲᱦᱟᱜ ᱠᱟᱱᱟ᱾ ᱱᱚᱣᱟ ᱫᱚ ᱢᱤᱫᱴᱟᱝ ᱵᱟᱦᱟ, ᱟᱞᱮ ᱢᱟ ᱵᱟᱞᱮ ᱧᱮᱞ ᱠᱟᱫᱟ᱾ ᱡᱟᱨᱯᱟ ᱡᱟᱦᱮᱨ᱾ ᱦᱮᱡ ᱟᱠᱟᱱᱟ᱾ ᱢᱟᱢᱩ, ᱟᱹᱵᱤᱱ ᱫᱚ ᱧᱮᱞ ᱧᱟᱢ ᱦᱚᱸ ᱵᱟᱵᱤᱱ ᱧᱮᱞ ᱧᱟᱢᱚᱜᱼᱟ, ᱯᱷᱳᱱ ᱜᱮ ᱛᱩᱞ ᱠᱟᱜ ᱵᱤᱱ ᱪᱮᱛᱟᱱ ᱥᱮᱫ᱾ ᱦᱟᱯᱮ ᱨᱚ, ᱦᱟᱯᱮ ᱠᱟᱹᱴᱤᱡ ᱪᱟᱞᱟᱝ᱾ ᱟᱹᱞᱤᱧ ᱵᱟᱹᱞᱤᱧ ᱧᱮᱞ ᱧᱟᱢᱚᱜᱼᱟ᱾ ᱟᱹᱵᱤᱱ ᱵᱤᱱ ᱧᱮᱞ ᱧᱟᱢᱚᱜᱼᱟ᱾ ᱦᱮᱰ ᱦᱚᱨ ᱦᱚᱸ ᱫᱚᱱ ᱟᱹᱞᱤᱧ ᱪᱮᱛᱟᱱ ᱨᱮ ᱥᱯᱤᱰ ᱞᱮᱠᱟ ᱧᱮᱞᱚᱜᱼᱟ᱾ ᱢᱟᱲᱟᱝ ᱦᱚᱸ ᱜᱮ᱾ ᱟᱹᱵᱤᱱ ᱵᱤᱱ ᱴᱷᱤᱠᱟᱹ ᱫᱚᱨᱠᱟᱨ᱾ ᱦᱮᱸ? ᱟᱹᱞᱤᱧ ᱴᱷᱤᱠᱟᱹ ᱫᱚᱨᱠᱟᱨ ᱛᱚ? ᱴᱷᱤᱠ ᱜᱮᱭᱟ᱾ ᱤᱱᱟᱹᱜᱮ ᱫᱚᱨᱠᱟᱨ, ᱟᱨ ᱪᱮᱫ ᱡᱟᱹᱥᱛᱤ ᱵᱟᱝ᱾ ᱟᱹᱵᱤᱱ ᱯᱷᱮᱰ ᱦᱚᱲ ᱠᱟᱱᱟ ᱵᱤᱱ ᱥᱮ? ᱚᱠᱟ ᱠᱚᱨᱮ ᱵᱤᱱ ᱟᱫ ᱮᱢᱟᱱᱚᱜᱼᱟ? ᱯᱷᱮᱰ ᱦᱚᱲ ᱫᱚ ᱥᱯᱤᱰ ᱞᱮᱠᱟᱞᱤᱧ ᱫᱚᱱᱟ, ᱵᱩᱡᱷᱟᱹᱣ? ᱫᱚᱱ ᱫᱚᱱ ᱫᱚ ᱵᱟᱝ᱾ ᱪᱟᱞᱟᱣ ᱵᱚᱱ ᱠᱟᱛᱷᱟ᱾ ᱟᱵᱚ ᱫᱚ ᱜᱮᱯ ᱜᱮᱯ ᱛᱮᱜᱮ᱾ ᱟᱹᱞᱤᱧ ᱵᱟᱨᱮ ᱱᱤᱛᱚᱜ ᱫᱚᱞᱤᱧ ᱧᱮᱞ ᱧᱟᱢᱚᱜᱼᱟ᱾ ᱟᱪᱪᱷᱟ᱾ ᱟᱯᱮ ᱢᱤᱫᱴᱮᱡ ᱠᱟᱛᱷᱟᱧ ᱞᱟᱹᱭ ᱧᱚᱜ ᱟᱠᱚᱣᱟ᱾ ᱩᱱᱟᱹᱜ ᱵᱷᱤᱲ ᱨᱮᱫᱚ ᱜᱚᱨᱚᱢ ᱜᱮ ᱵᱩᱡᱷᱟᱹᱜ ᱠᱟᱱᱟ, ᱵᱟᱯᱨᱮ᱾ ᱯᱟᱥᱮ ᱜᱮ ᱵᱚᱱ ᱧᱮᱞ ᱞᱮᱜᱮ᱾ ᱟᱹᱰᱤ ᱡᱳᱨ ᱵᱷᱤᱲ, ᱟᱹᱰᱤ ᱡᱳᱨ ᱵᱷᱤᱲ᱾ ᱟᱨ ᱪᱮᱫ ᱦᱚᱸ ᱵᱟᱹᱧ ᱢᱮᱱᱟ, ᱟᱹᱰᱤ ᱡᱳᱨ ᱵᱷᱤᱲ᱾ ᱢᱟ, ᱢᱮᱱ ᱫᱩᱧ ᱢᱮᱱ ᱜᱮᱭᱟ᱾ ᱠᱤᱱᱛᱩ ᱵᱟᱭ ᱟᱨ ᱵᱟᱝᱟ, ᱯᱷᱳᱱ ᱜᱮᱞᱮ ᱪᱟᱯᱟᱫᱟ, ᱟᱞᱮ ᱰᱨᱳᱱ ᱠᱮᱢᱮᱨᱟ ᱵᱟᱹᱱᱩᱜ ᱟᱹᱱᱤᱡ, ᱯᱷᱳᱱ ᱜᱮᱞᱮ ᱪᱟᱯᱟᱫᱟ ᱪᱮᱛᱟᱱ ᱛᱮ ᱟᱨ ᱞᱮ ᱠᱮᱯᱪᱟᱨᱟ ᱱᱟᱜ ᱡᱚᱛᱚᱱᱟᱜ, ᱦᱮᱸ ᱪᱮ? ᱩᱱᱟᱹᱜ ᱦᱚᱲ, ᱢᱟᱱᱮ, ᱛᱟᱲᱟᱢ ᱛᱮᱦᱚᱸ, ᱢᱟᱱᱮ, ᱛᱟᱲᱟᱢ ᱡᱟᱭᱜᱟ ᱦᱚᱸ ᱵᱟᱹᱱᱩᱜᱼᱟ᱾ ᱟᱪᱪᱷᱟ, ᱦᱟᱯᱮ᱾ ᱟᱹᱰᱤ ᱤᱧ ᱫᱚ ᱯᱮ ᱦᱚᱲ ᱫᱚ ᱥᱩᱨ ᱥᱩᱨᱤᱧ ᱛᱟᱲᱟᱢᱮᱜᱼᱟ᱾ ᱪᱟᱯᱟᱜ ᱠᱟᱱᱟᱭ ᱯᱟᱨᱟ᱾ ᱟᱨ ᱪᱮᱫ ᱞᱮᱠᱟ ᱵᱤᱱ ᱵᱩᱡᱷᱟᱹᱣ ᱠᱮᱫᱟ? ᱠᱟᱹᱴᱤᱡ ᱞᱟᱹᱭ ᱧᱚᱜ ᱵᱤᱱ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱯᱩᱨᱟᱹ ᱠᱩᱥᱤ ᱨᱟᱹᱥᱠᱟᱹ᱾ ᱟᱨ ᱦᱚᱲ ᱩᱱᱟᱹᱜ ᱠᱚ ᱵᱷᱤᱲ ᱟᱠᱟᱱᱟ᱾ ᱛᱚ, ᱟᱨ ᱪᱮᱫ ᱢᱮᱛᱟᱭ ᱦᱩᱭᱩᱜᱼᱟ? ᱨᱟᱹᱥᱠᱟᱹ ᱫᱚ ᱨᱟᱹᱥᱠᱟᱹ, ᱟᱨ ᱨᱟᱹᱥᱠᱟᱹ ᱥᱚᱠᱛᱚ ᱵᱩᱡᱷᱟᱹᱜ ᱠᱟᱱᱟ᱾ ᱟᱨ ᱴᱷᱤᱠ ᱵᱩᱡᱷᱟᱹᱜ ᱠᱟᱱᱟ, ᱢᱟᱱᱮ ᱩᱫᱽᱜᱟᱹᱨ ᱫᱚ ᱵᱩᱡᱷᱟᱹᱜ ᱜᱮᱭᱟ᱾ ᱟᱨ ᱛᱟᱵᱚᱱ ᱜᱟᱛᱮ ᱠᱚ, ᱥᱚᱢᱚᱭ ᱫᱚ ᱦᱩᱭ ᱜᱚᱫ ᱠᱟᱱᱟ 8:47, 9ᱴᱟ ᱦᱩᱭᱩᱜ ᱞᱟᱹᱜᱤᱫ ᱱᱟᱦᱟᱜ, ᱟᱨ ᱠᱤᱪᱷᱤ ᱜᱟᱱ ᱥᱚᱢᱚᱭ ᱵᱟᱹᱠᱤ ᱢᱮᱱᱟᱜᱼᱟ᱾ ᱟᱫᱚ ᱵᱟᱦᱟ ᱵᱚᱸᱜᱟ ᱞᱮ ᱦᱮᱡ ᱞᱮᱱᱟ, ᱮᱱᱮᱡ ᱮᱱᱮᱡ ᱛᱮᱜᱮ ᱚᱠᱛᱚ ᱠᱚ ᱵᱤᱞᱚᱢ ᱜᱚᱫ ᱮᱱ ᱜᱮᱭᱟ, ᱟᱫᱚ ᱵᱟᱞᱮ ᱴᱷᱤᱠᱟᱹ ᱡᱚᱝ ᱠᱟᱱᱟ᱾ ᱱᱚᱜᱼᱚᱭ ᱱᱤᱛᱚᱜ ᱞᱮ ᱨᱩᱣᱟᱹᱲ ᱠᱟᱱᱟ, ᱟᱫᱚᱞᱮ ᱢᱮᱱᱮᱫᱼᱟ ᱦᱟᱯᱮ ᱱᱚᱰᱮ ᱨᱟᱥᱛᱟ ᱨᱮ ᱪᱮᱦᱨᱟ ᱫᱷᱟᱨᱟ ᱞᱮ ᱵᱩᱡᱷᱟᱹᱣ ᱠᱮᱫᱼᱟ, ᱛᱚ ᱱᱟᱯᱟᱭ ᱫᱷᱟᱨᱟ, ᱟᱫᱚᱞᱮ ᱢᱮᱱᱮᱫᱼᱟ ᱦᱟᱯᱮ ᱱᱟᱥᱮ ᱫᱷᱟᱨᱟ ᱵᱚᱱ ᱞᱟᱹᱭ ᱧᱚᱜ ᱟᱠᱚ ᱞᱮᱜᱮ ᱛᱮᱦᱮᱧᱟᱜ ᱵᱞᱚᱜ ᱵᱤᱥᱚᱭ ᱛᱮ᱾ ᱟᱫᱚ ᱚᱠᱟ ᱞᱮᱠᱟ ᱵᱤᱱ ᱵᱩᱡᱷᱟᱹᱣ ᱠᱮᱫᱼᱟ ᱟᱹᱵᱤᱱ? ᱟᱨ ᱟᱹᱞᱤᱧ ᱢᱟ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫᱼᱟ, ᱯᱩᱨᱟᱹ ᱮᱱᱮᱡ ᱠᱚ ᱦᱩᱭᱱᱟ, ᱛᱚ ᱟᱨ ᱥᱮᱨᱮᱧ ᱢᱟ ᱡᱟᱹᱥᱛᱤ ᱵᱟᱵᱚᱱ ᱵᱟᱲᱟᱭᱟ, ᱛᱚ ᱮᱱᱮᱡ ᱛᱮᱜᱮ ᱠᱩᱥᱤ ᱨᱟᱹᱥᱠᱟᱹ ᱞᱮ ᱵᱩᱡᱷᱟᱹᱣ ᱠᱮᱫᱼᱟ᱾ ᱟᱨ ᱦᱚᱲ ᱮᱠᱫᱚᱢ ᱟᱹᱰᱤ ᱡᱳᱨ ᱠᱚ ᱵᱷᱤᱲ ᱞᱮᱱᱟ᱾ ᱦᱚᱲ ᱫᱚ ᱟᱨ ᱛᱟᱵᱚᱱ ᱟᱯᱮ ᱯᱮ ᱧᱮᱞ ᱠᱮᱫ ᱠᱚᱜᱮᱭᱟ ᱛᱟᱵᱚᱱ ᱵᱷᱤᱰᱤᱭᱳ ᱨᱮ᱾ ᱢᱟᱲᱟᱝ ᱫᱷᱟᱣ ᱠᱷᱚᱱ ᱫᱚ ᱱᱤᱭᱟᱹ ᱫᱷᱟᱣ ᱫᱚ ᱟᱹᱰᱤ ᱡᱳᱨ ᱵᱷᱤᱲ, ᱯᱩᱨᱟᱹᱯᱩᱨᱤ ᱵᱷᱤᱲ᱾ ᱢᱟᱱᱮ ᱪᱮᱫ ᱯᱮ ᱢᱮᱱᱟ, ᱵᱞᱚᱜ ᱵᱷᱤᱰᱤᱭᱳ ᱨᱮᱯᱮ ᱧᱮᱞ ᱫᱟᱲᱮᱭᱟᱜ ᱠᱟᱱ ᱜᱮᱭᱟ ᱯᱟᱞᱮᱱ ᱱᱟᱦᱟᱜ ᱚᱠᱟ ᱞᱮᱠᱟ ᱵᱷᱤᱲ, ᱟᱹᱰᱤ ᱥᱚᱠᱛᱚ ᱵᱷᱤᱲ᱾ ᱟᱨ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱠᱩᱥᱤ ᱵᱩᱡᱷᱟᱹᱣ ᱮᱱᱟ᱾ ᱮᱱᱛᱮ ᱨᱮᱦᱚᱸ ᱟᱞᱮ ᱢᱟ ᱟᱹᱰᱤ ᱢᱩᱪᱟᱹᱫ ᱢᱩᱪᱟᱹᱫ ᱥᱚᱢᱚᱭ ᱨᱮᱠᱚ ᱫᱟᱣ ᱠᱚ ᱮᱢᱟᱫ ᱞᱮᱭᱟ ᱮᱱᱮᱡ ᱞᱟᱹᱜᱤᱫ ᱛᱮ᱾ ᱡᱟᱦᱟᱸᱭ ᱠᱚᱯᱮ ᱦᱮᱡ ᱞᱮᱱᱟ ᱛᱟᱵᱚᱱ ᱟᱨ ᱛᱤᱱᱟᱹᱜ ᱡᱳᱨ ᱯᱮ ᱮᱱᱮᱡ ᱟᱠᱟᱫ, ᱠᱚᱢᱮᱱᱴ ᱨᱮ ᱟᱹᱰᱤ ᱡᱳᱨ ᱞᱟᱹᱭ ᱛᱟᱵᱚᱱ ᱯᱮ, ᱦᱮᱸ ᱥᱮ? ᱦᱳᱭ᱾ ᱛᱚ ᱤᱱᱟᱹᱜᱮ᱾ ᱟᱨ ᱛᱟᱵᱚᱱ ᱵᱟᱦᱟ ᱵᱚᱸᱜᱟ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱱᱚᱜᱼᱚ ᱱᱚᱝᱠᱟ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ ᱛᱟᱦᱮᱸ ᱞᱮᱱᱟ᱾ ᱢᱟ ᱛᱚᱵᱮ ᱡᱚᱛᱚ ᱠᱚᱜᱮ ᱡᱚᱛᱚ ᱠᱚᱜᱮ ᱵᱤᱫᱟᱹᱭ ᱡᱚᱦᱟᱨ᱾ ᱡᱚᱦᱟᱨ᱾